ᱛᱮᱦᱮᱧ ᱨᱟᱭᱨᱤᱛ ᱛᱚᱞ ᱟᱠᱟᱱᱟ᱾ ᱱᱚᱝᱠᱟᱱ ᱟᱵᱚᱣᱟᱜ ᱫᱷᱚᱨᱚᱢ ᱜᱟᱲ ᱫᱚ ᱠᱟᱫᱟᱯᱤ ᱥᱚᱨᱠᱟᱨ ᱵᱟᱵᱚᱱ ᱤᱫᱤ ᱦᱚᱪᱚᱭᱟ᱾ ᱟᱨ ᱱᱚᱰᱮ ᱥᱟᱱᱟᱢ ᱟᱵᱚᱨᱮᱱ ᱡᱟᱹᱛᱤ ᱜᱮ ᱠᱷᱮᱨᱣᱟᱲ ᱵᱚᱭᱦᱟ, ᱱᱚᱣᱟ ᱡᱩᱢᱤᱫ ᱠᱟᱛᱮ ᱡᱤᱱᱟᱹ ᱛᱮᱦᱮᱧ ᱵᱚᱱ ᱦᱮᱡ ᱟᱠᱟᱱᱟ, ᱚᱱᱟ ᱠᱷᱚᱱ ᱟᱨᱦᱚᱸ ᱵᱚᱱ ᱡᱩᱢᱤᱫᱚᱜᱼᱟ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱯᱟᱞ ᱢᱟᱨᱟᱜᱼᱟ, ᱪᱮ ᱵᱚ ᱜᱟᱞᱚᱪᱟ, ᱪᱮ ᱵᱚ ᱨᱚᱯᱚᱲᱟ, ᱡᱟᱦᱟᱸ ᱫᱚ ᱞᱩᱜᱩᱵᱩᱨᱩ ᱤᱫᱤ ᱠᱟᱛᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱡᱚᱛᱚ ᱜᱮ ᱥᱟᱱᱟᱢ ᱠᱚᱯᱮ ᱟᱸᱡᱚᱢ ᱟᱠᱟᱫ ᱜᱮ ᱛᱟᱦᱮᱸᱫ, ᱡᱟᱦᱟᱸ ᱫᱚ 5 ᱱᱚᱵᱷᱮᱢᱵᱚᱨ 2023 ᱞᱩᱜᱩᱵᱩᱨᱩ ᱫᱤᱥᱩᱣᱟᱹ ᱨᱟᱸᱜᱟᱣᱱᱟ ᱢᱤᱫᱩᱱ ᱛᱟᱦᱮᱸ ᱠᱟᱱᱟ ᱢᱮᱱᱛᱮ᱾ ᱛᱚᱵᱮ ᱤᱧ ᱫᱚ ᱚᱱᱟ ᱞᱩᱜᱩᱵᱩᱨᱩ ᱥᱟᱸᱜᱮ ᱫᱤᱥᱩᱣᱟᱹ ᱨᱟᱸᱜᱟᱣᱱᱟ ᱨᱮ ᱥᱮᱴᱮᱨᱤᱧ ᱛᱟᱦᱮᱸ ᱠᱟᱱ ᱛᱟᱵᱚᱱᱟ᱾ ᱛᱚᱵᱮ ᱚᱱᱟᱨᱮ ᱥᱟᱜᱟᱞ ᱥᱟᱜᱟᱞ ᱫᱤᱥᱩᱣᱟᱹ ᱠᱚᱣᱟᱜ ᱜᱷᱟᱢᱟᱜᱷᱩᱲ ᱤᱧᱟᱹᱜ ᱢᱮᱫ ᱛᱮ ᱧᱮᱞ ᱠᱟᱛᱮ ᱦᱮᱡ ᱟᱠᱟᱱ ᱛᱟᱵᱚᱱᱟ, ᱡᱟᱦᱟᱸ ᱫᱚ ᱥᱟᱸᱜᱮ ᱨᱟᱹᱜᱟᱹᱣ ᱨᱟᱹᱜᱟᱹᱣ ᱦᱚᱲ ᱠᱚᱣᱟᱜ ᱚᱱᱟ ᱟᱣᱟᱡᱽ, ᱚᱱᱟ ᱟᱲᱟᱝ, ᱚᱱᱟ ᱦᱩ ᱦᱟᱨᱞᱟ ᱱᱤᱡᱮᱨᱟᱜ ᱞᱩᱛᱩᱨ ᱛᱮ ᱟᱸᱡᱚᱢ ᱠᱟᱛᱮ ᱦᱮᱡ ᱟᱠᱟᱱ ᱛᱟᱵᱚᱱᱟ᱾ ᱛᱚᱵᱮ ᱫᱮᱞᱟ ᱵᱚᱱ ᱚᱱᱟ ᱞᱩᱜᱩᱵᱩᱨᱩ ᱨᱟᱸᱜᱟᱣᱱᱟ ᱫᱤᱥᱩᱣᱟᱹ ᱢᱤᱫᱩᱱ ᱨᱮ ᱟᱹᱰᱤ ᱟᱭᱢᱟ ᱦᱚᱲ ᱥᱟᱞᱟᱜ ᱨᱚᱯᱚᱲ ᱧᱟᱯᱟᱢ ᱦᱩᱭ ᱢᱟ ᱦᱩᱭᱮᱱ ᱜᱮᱭᱟ, ᱢᱮᱱᱠᱷᱟᱱ ᱞᱩᱜᱩᱵᱩᱨᱩ ᱚᱱᱟ ᱫᱚᱨᱵᱟᱨ ᱪᱟᱹᱴᱟᱹᱱᱤ ᱨᱟᱜᱷᱟ ᱠᱷᱚᱱ ᱵᱷᱚᱸᱡᱽ ᱠᱩᱞᱮ ᱜᱟᱨᱡᱟᱣ ᱮᱱᱟ᱾ ᱤᱧᱟᱹᱜ ᱞᱩᱛᱩᱨ ᱛᱤᱧ ᱟᱸᱡᱚᱢ ᱠᱮᱜᱼᱟ, ᱟᱡᱟᱜ ᱪᱤᱛᱟᱹᱨ ᱦᱚᱸᱧ ᱧᱮᱧᱟᱢ ᱠᱮᱜᱼᱟ᱾ ᱛᱚᱵᱮ ᱫᱮᱞᱟ ᱵᱚᱱ ᱛᱮᱦᱮᱧ ᱫᱚ ᱵᱷᱚᱸᱡᱽ ᱠᱩᱞᱟᱜ ᱚᱱᱟ ᱟᱣᱟᱡᱽ, ᱚᱱᱟ ᱟᱲᱟᱝ, ᱚᱱᱟ ᱜᱟᱨᱡᱟᱣ ᱜᱮ ᱟᱸᱡᱚᱢᱟᱵᱚ ᱟᱨ ᱟᱹᱠᱤᱱᱟᱜ ᱩᱯᱨᱩᱢ ᱦᱚᱸᱵᱚ ᱵᱟᱲᱟᱭᱟ ᱡᱮ ᱵᱷᱚᱸᱡᱽ ᱠᱩᱞ ᱫᱚ ᱚᱠᱚᱭ ᱠᱟᱱᱟ ᱠᱤᱱ ᱟᱨ ᱪᱮᱫ ᱞᱮᱠᱟᱱᱟ ᱠᱤᱱ᱾ ᱟᱯᱮ ᱥᱟᱱᱟᱢ ᱠᱚᱯᱮ ᱧᱮᱞ ᱟᱠᱟᱫ ᱠᱤᱱ ᱜᱮᱭᱟ, ᱟᱹᱠᱤᱱᱟᱜ ᱟᱣᱟᱡᱽ ᱟᱲᱟᱝ ᱦᱚᱸᱯᱮ ᱟᱸᱡᱚᱢ ᱟᱠᱟᱫ ᱜᱮᱭᱟ᱾ ᱛᱚᱵᱮ ᱫᱮᱞᱟ ᱵᱚᱱ ᱵᱟᱲᱟᱭᱟᱵᱚ, ᱡᱟᱦᱟᱸ ᱫᱚ ᱞᱩᱜᱩᱵᱩᱨᱩ ᱨᱮ ᱢᱩ ᱨᱮ ᱵᱟᱵᱮᱨ ᱟᱠᱟᱫ ᱵᱚᱱ ᱞᱮᱠᱟ ᱪᱮᱫᱟᱜ ᱵᱚ ᱥᱮᱴᱮᱨ ᱞᱮᱱᱟ? ᱢᱩ ᱨᱮ ᱵᱟᱵᱮᱨ ᱠᱟᱛᱮ ᱡᱟᱦᱟᱸ ᱞᱮᱠᱟ ᱠᱚ ᱚᱨ ᱵᱚᱱᱟ, ᱚᱱᱠᱟ ᱚᱨ ᱠᱟᱛᱮ ᱪᱮᱫᱟᱜ ᱞᱩᱜᱩᱵᱩᱨᱩ ᱞᱩᱜᱩ ᱟᱭᱳ ᱞᱩᱜᱩ ᱵᱟᱵᱟ ᱴᱷᱮᱱ ᱵᱚ ᱥᱮᱴᱮᱨ ᱞᱮᱱᱟ, ᱡᱟᱦᱟᱸ ᱫᱚ ᱞᱩᱜᱩ ᱟᱭᱳ ᱞᱩᱜᱩ ᱵᱟᱵᱟ ᱛᱟᱹᱠᱤᱱᱟᱜ ᱯᱟᱸᱡᱟ ᱯᱚᱨᱟᱭᱱᱤ ᱨᱮ ᱞᱟᱥᱟᱬᱦᱮᱫ ᱜᱚᱰ ᱠᱟᱛᱮ ᱟᱵᱚᱣᱟᱜ ᱪᱮᱫ ᱠᱟᱹᱢᱤ ᱦᱚᱨᱟ ᱠᱚ ᱥᱟᱯᱲᱟᱣ ᱮᱱᱟ ᱟᱨ ᱪᱮᱫ ᱞᱮᱠᱟᱱᱟᱜ ᱜᱟᱞᱚᱪ ᱜᱟᱯᱟᱞᱢᱟᱨᱟᱣ ᱨᱟᱠᱟᱵ ᱮᱱᱟ, ᱚᱠᱟ ᱞᱮᱠᱟᱱ ᱟᱣᱟᱡᱽ, ᱚᱠᱟ ᱞᱮᱠᱟᱱ ᱟᱲᱟᱝ ᱫᱤᱥᱚᱢ ᱫᱩᱱᱤᱭᱟᱹ ᱨᱮ ᱥᱚᱨᱠᱟᱨᱟᱜ ᱞᱩᱛᱩᱨ ᱨᱮ ᱟᱵᱚᱣᱟᱜ ᱛᱟᱠᱮᱨ ᱦᱚᱪᱚ ᱨᱮᱱᱟᱜ ᱠᱟᱹᱢᱤ ᱦᱚᱨᱟ ᱠᱩᱨᱩᱢᱩᱴᱩ ᱥᱟᱯᱲᱟᱣ ᱞᱮᱱᱟ᱾ ᱛᱚᱵᱮ ᱫᱮᱞᱟ ᱵᱚᱱ ᱟᱹᱠᱤᱱᱟᱜ ᱢᱚᱪᱟ ᱠᱷᱚᱱ ᱜᱮᱵᱚ ᱟᱸᱡᱚᱢᱟ ᱡᱮ ᱵᱷᱚᱸᱡᱽ ᱠᱩᱞ ᱫᱚ ᱚᱠᱚᱭ ᱠᱟᱱᱟ ᱠᱤᱱ, ᱟᱨ ᱟᱹᱠᱤᱱᱟᱜ ᱪᱤᱛᱟᱹᱨ ᱧᱮᱞ ᱠᱟᱛᱮ, ᱟᱹᱠᱤᱱᱟᱜ ᱯᱷᱳᱴᱳ, ᱟᱹᱠᱤᱱᱟᱜ ᱢᱚᱦᱚᱨ ᱧᱮᱞ ᱠᱟᱛᱮ ᱵᱚ ᱵᱟᱲᱟᱭ ᱠᱤᱱᱟ ᱡᱮ ᱚᱠᱚᱭᱟᱜ ᱠᱟᱛᱷᱟ ᱛᱮᱦᱮᱧ ᱟᱯᱮ ᱠᱚ ᱛᱟᱞᱟᱛᱤᱧ ᱟᱹᱜᱩ ᱟᱠᱟᱫ ᱛᱟᱵᱚᱱᱟ᱾ ᱛᱚᱵᱮ ᱫᱮᱞᱟ ᱵᱚᱱ ᱱᱚᱣᱟ ᱫᱚᱨᱵᱟᱨ ᱪᱟᱹᱴᱟᱹᱱᱤ ᱠᱷᱚᱱ ᱜᱟᱨᱡᱟᱣ ᱟᱭ ᱟᱵᱚ ᱠᱚ ᱛᱟᱞᱟᱨᱮ, ᱟᱯᱮ ᱠᱚ ᱥᱟᱢᱟᱝ ᱨᱮ, ᱡᱟᱦᱟᱸ ᱫᱚ ᱱᱤᱛᱚᱜ ᱟᱵᱚ ᱠᱚ ᱛᱟᱞᱟᱛᱤᱧ ᱟᱹᱜᱩᱭᱮᱫ ᱠᱤᱱᱟ᱾ ᱛᱚᱵᱮ ᱫᱮᱞᱟ ᱵᱚᱱ ᱵᱟᱲᱟᱭᱟᱵᱚ, ᱟᱸᱡᱚᱢᱟᱵᱚ, ᱪᱮᱫᱟᱜ, ᱪᱮᱫ ᱠᱷᱟᱹᱛᱤᱨ ᱞᱩᱜᱩᱵᱩᱨᱩ, ᱡᱟᱦᱟᱸ ᱫᱚ ᱫᱚᱨᱵᱟᱨ ᱪᱟᱹᱴᱟᱹᱱᱤ ᱨᱮ ᱥᱮᱴᱮᱨ ᱦᱩᱭ ᱟᱠᱟᱱ ᱟᱨ ᱵᱟᱝ ᱫᱤᱥᱩᱣᱟᱹ ᱠᱚ ᱨᱟᱸᱜᱟᱣᱱᱟ ᱢᱤᱫᱩᱱ ᱥᱟᱯᱲᱟᱣ ᱟᱠᱟᱱ, ᱚᱱᱟ ᱤᱫᱤ ᱠᱟᱛᱮ ᱟᱹᱰᱤ ᱫᱟᱢᱟᱱ ᱠᱟᱛᱷᱟᱧ ᱞᱟᱹᱭ ᱟᱵᱚᱱᱟ᱾ ᱛᱚᱵᱮ ᱯᱩᱭᱞᱩ ᱨᱮᱵᱚᱱ ᱟᱸᱡᱚᱢ ᱛᱟᱹᱠᱤᱱᱟ ᱟᱹᱠᱤᱱᱟᱜ ᱢᱚᱪᱟ ᱠᱷᱚᱱ ᱜᱮ ᱟᱹᱠᱤᱱᱟᱜ ᱩᱯᱨᱩᱢ᱾ ᱛᱚᱵᱮ ᱫᱮᱞᱟ ᱵᱚᱱ ᱥᱟᱹᱜᱩᱱ ᱟᱛᱟᱝ ᱫᱟᱨᱟᱢ ᱠᱤᱱᱟ ᱵᱚᱱ᱾ ᱛᱮᱦᱮᱧ ᱵᱷᱚᱸᱡᱽ ᱫᱤᱥᱚᱢ ᱠᱷᱚᱱ, ᱩᱲᱤᱥᱥᱟ ᱯᱚᱱᱚᱛ ᱵᱷᱚᱸᱡᱽ ᱫᱤᱥᱚᱢ ᱠᱷᱚᱱ ᱞᱤᱧ ᱥᱮᱴᱮᱨ ᱟᱠᱟᱱᱟ᱾ ᱟᱹᱞᱤᱧ ᱜᱮ ᱯᱟᱹᱱᱰᱩᱨᱟᱢ ᱦᱮᱢᱵᱨᱚᱢ᱾ ᱟᱨ ᱛᱮᱦᱮᱧ ᱱᱚᱣᱟ ᱞᱟᱹᱜᱤᱫ ᱥᱮᱴᱮᱨ ᱦᱩᱭ ᱟᱠᱟᱱᱟ, ᱡᱮᱦᱮᱛᱩ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮᱱ ᱟᱵᱚᱨᱮᱱ ᱜᱚᱢᱠᱮ ᱠᱚ ᱡᱚ ᱢᱤᱰᱤᱭᱟ ᱨᱮᱠᱚ ᱟᱲᱟᱜ ᱠᱮᱜᱼᱟ ᱠᱤ ᱛᱮᱦᱮᱧ DVC power plant, hydraulic power plant ᱱᱚᱰᱮ ᱵᱟᱹᱭᱥᱟᱹᱜ ᱠᱟᱱᱟ, ᱞᱩᱜᱩᱵᱩᱨᱩ ᱪᱮᱛᱟᱱ ᱨᱮ ᱵᱟᱹᱭᱥᱟᱹᱜ ᱠᱟᱱᱟ᱾ ᱛᱚ ᱚᱱᱟ ᱟᱸᱡᱚᱢ ᱠᱟᱛᱮᱫ ᱜᱮ ᱛᱮᱦᱮᱧ ᱟᱞᱮ ᱱᱚᱰᱮ ᱞᱮ ᱨᱟᱸᱜᱟᱣ ᱥᱮᱴᱮᱨ ᱟᱠᱟᱱᱟ ᱠᱤ ᱛᱮᱦᱮᱧ ᱞᱩᱜᱩᱵᱩᱨᱩ ᱢᱤᱫᱴᱟᱝ ᱟᱵᱚᱣᱟᱜ ᱫᱷᱚᱨᱚᱢ ᱜᱟᱲ ᱠᱟᱱᱟ᱾ ᱞᱩᱜᱩᱵᱩᱨᱩ ᱛᱮᱦᱮᱧ ᱟᱵᱚ ᱡᱮ ᱠᱤ ᱟᱵᱚᱨᱮᱱ ᱟᱹᱜᱤᱞ ᱦᱟᱯᱲᱟᱢ ᱠᱚ ᱱᱚᱣᱟ 12 ᱥᱤᱧ 12 ᱧᱤᱫᱟᱹ ᱱᱚᱰᱮ ᱟᱪᱟᱨ ᱵᱤᱪᱟᱹᱨ ᱞᱟᱜ ᱠᱚ, 12 ᱦᱟᱸᱰᱟ ᱫᱟᱠᱟ ᱩᱛᱩ, ᱫᱟᱠᱟ 12 ᱦᱟᱸᱰᱟ ᱩᱛᱩ ᱦᱚᱸᱠᱚ ᱡᱚᱢ ᱪᱟᱵᱟ ᱞᱟᱜᱼᱟ᱾ ᱟᱨ ᱱᱚᱰᱮ ᱠᱷᱚᱱ ᱜᱮ ᱟᱵᱚᱣᱟᱜ ᱠᱷᱮᱨᱣᱟᱲ ᱨᱮᱱᱟᱜ ᱨᱟᱭᱨᱤᱛ ᱱᱚᱰᱮ ᱠᱷᱚᱱ ᱜᱮ ᱛᱚᱞ ᱞᱮᱱᱟ᱾ ᱟᱨ ᱱᱚᱰᱮ ᱠᱷᱚᱱ ᱜᱮ ᱟᱵᱚ ᱵᱷᱟᱨᱟᱛ ᱥᱤᱧᱚᱛ ᱡᱟᱠᱟᱛ ᱨᱮᱱ ᱡᱮᱛᱮ ᱠᱷᱮᱨᱣᱟᱲ ᱵᱚᱭᱦᱟ ᱥᱟᱱᱛᱟᱲ ᱱᱚᱰᱮᱱᱟᱜ ᱱᱤᱭᱚᱢ ᱱᱤᱛᱤ ᱛᱮᱜᱮ ᱟᱵᱚ ᱵᱚᱱ ᱛᱮᱦᱮᱧ ᱵᱚᱱ ᱪᱷᱩᱛ, ᱪᱷᱟᱹᱴᱭᱟᱹᱨ, ᱵᱤᱦᱟ, ᱵᱟᱯᱞᱟ, ᱵᱷᱟᱸᱰᱟᱱ, ᱛᱮᱞᱱᱟᱱ, ᱡᱟᱦᱟᱱᱟᱜ ᱜᱮ ᱟᱵᱚ ᱱᱚᱰᱮᱱᱟᱜ ᱨᱟᱭᱨᱤᱛ ᱛᱮᱜᱮ ᱵᱚᱱ ᱪᱟᱹᱞᱩ ᱟᱹᱜᱩ ᱟᱠᱟᱫᱼᱟ᱾ ᱛᱚ ᱱᱚᱜᱼᱚ ᱱᱚᱝᱠᱟᱱ ᱟᱵᱚᱣᱟᱜ ᱛᱤᱨᱛᱷᱚ ᱡᱟᱭᱜᱟ ᱡᱮᱛᱮ ᱵᱮᱲᱮ ᱥᱚᱨᱠᱟᱨ ᱢᱤᱫᱴᱮᱱ ᱱᱚᱰᱮ ᱱᱚᱡᱚᱨᱮ ᱞᱟᱜᱟᱣ ᱟᱠᱟᱫᱼᱟᱭ ᱠᱤ ᱱᱩᱠᱩᱣᱟᱜ ᱫᱷᱚᱨᱚᱢ ᱜᱟᱲᱤᱧ ᱨᱟᱹᱯᱩᱫᱟ, ᱛᱚ ᱚᱱᱟ ᱤᱫᱤ ᱠᱟᱛᱮᱫ ᱟᱞᱮ ᱟᱸᱡᱚᱢ ᱛᱮ ᱵᱟᱞᱮ ᱥᱟᱦᱟᱣ ᱫᱟᱲᱮᱭᱟᱜ, ᱨᱟᱸᱜᱟᱣ ᱠᱟᱛᱮᱫ ᱟᱞᱮ ᱱᱚᱰᱮ ᱞᱮ ᱥᱮᱴᱮᱨ ᱟᱠᱟᱱᱟ ᱠᱤ ᱱᱚᱰᱮ ᱟᱞᱮ ᱥᱟᱸᱫᱮᱥ ᱱᱚᱣᱟ ᱞᱮ ᱮᱢᱮᱜᱼᱟ ᱞᱩᱜᱩᱵᱩᱨᱩ ᱪᱮᱛᱟᱱ ᱨᱮ ᱵᱷᱚᱸᱡᱽ ᱫᱤᱥᱚᱢ ᱦᱚᱲ ᱡᱩᱫᱤ ᱱᱚᱰᱮᱱᱟᱜ DVC hydraulic power plant ᱡᱩᱫᱤ ᱱᱚᱰᱮ ᱠᱷᱚᱱ ᱵᱟᱭ ᱩᱪᱪᱷᱮᱫᱟ, ᱱᱚᱰᱮ ᱠᱷᱚᱱ ᱞᱩᱜᱩᱵᱩᱨᱩ ᱠᱷᱚᱱ, ᱛᱟᱦᱞᱮ ᱟᱞᱮ ᱵᱷᱚᱸᱡᱽ ᱫᱤᱥᱚᱢ ᱠᱚ ᱛᱩᱦᱩ ᱯᱮᱴᱮ ᱴᱟᱰᱮ ᱟᱛᱮ ᱞᱮ ᱦᱤᱡᱩᱜᱼᱟ ᱟᱨ ᱱᱚᱰᱮ ᱱᱩᱭ DVC power plant ᱥᱟᱞᱟᱜ ᱟᱞᱮ ᱱᱚᱰᱮ ᱛᱩᱯᱩᱫ ᱞᱮ ᱫᱚᱦᱚᱭᱟ᱾ ᱛᱩᱯᱩᱫ ᱫᱚᱦᱚ ᱟᱞᱮ ᱡᱟᱦᱟᱸ ᱞᱮᱠᱟ ᱠᱟᱜᱚᱡᱽ ᱠᱚᱞᱚᱢ ᱦᱩᱭᱮᱱ, ᱵᱟᱦᱩᱵᱚᱞᱤ ᱦᱩᱭᱮᱱ, ᱡᱟᱦᱟᱸ ᱞᱮᱠᱟ ᱛᱮᱜᱮ ᱛᱩᱯᱩᱫ ᱠᱟᱛᱮ ᱛᱮᱦᱮᱧ ᱱᱚᱣᱟ ᱞᱩᱜᱩᱵᱩᱨᱩ ᱫᱚ ᱥᱩᱨᱚᱠᱷᱟᱭᱟᱵᱚᱱ᱾ ᱡᱚᱛᱚ ᱠᱷᱮᱨᱣᱟᱲ ᱵᱚᱭᱦᱟ ᱠᱚ ᱱᱮᱦᱚᱨ ᱯᱮ, ᱱᱚᱣᱟ ᱞᱩᱜᱩᱵᱩᱨᱩ ᱫᱚᱵᱚᱱ ᱥᱩᱨᱚᱠᱷᱟᱭᱟ᱾ ᱱᱚᱣᱟ ᱜᱮ ᱟᱵᱚᱣᱟᱜ ᱯᱚᱨᱤᱪᱚᱭ, ᱱᱚᱣᱟ ᱜᱮ ᱛᱟᱵᱚᱱ ᱟᱵᱚᱣᱟᱜ ᱩᱯᱨᱩᱢ᱾ ᱟᱨ ᱱᱚᱰᱮ ᱠᱷᱚᱱ ᱜᱮ ᱟᱵᱚ ᱵᱷᱟᱨᱚᱛ ᱡᱟᱠᱟᱛ ᱨᱮᱱ ᱠᱷᱮᱨᱣᱟᱲᱟᱜ ᱛᱮᱦᱮᱧ ᱨᱟᱭᱨᱤᱛ ᱛᱚᱞ ᱟᱠᱟᱱᱟ᱾ ᱱᱚᱝᱠᱟᱱ ᱟᱵᱚᱣᱟᱜ ᱫᱷᱚᱨᱚᱢ ᱜᱟᱲ ᱫᱚ ᱠᱟᱫᱟᱯᱤ ᱥᱚᱨᱠᱟᱨ ᱵᱟᱵᱚᱱ ᱤᱫᱤ ᱦᱚᱪᱚᱭᱟ᱾ ᱟᱨ ᱱᱚᱰᱮ ᱥᱟᱱᱟᱢ ᱟᱵᱚᱨᱮᱱ ᱡᱟᱹᱛᱤ ᱜᱮ ᱠᱷᱮᱨᱣᱟᱲ ᱵᱚᱭᱦᱟ, ᱱᱚᱣᱟ ᱡᱩᱢᱤᱫ ᱠᱟᱛᱮ ᱡᱤᱱᱟᱹᱜ ᱛᱮᱦᱮᱧ ᱵᱚᱱ ᱦᱮᱡ ᱟᱠᱟᱱᱟ, ᱚᱱᱟ ᱠᱷᱚᱱ ᱟᱨᱦᱚᱸ ᱵᱚᱱ ᱡᱩᱢᱤᱫᱚᱜᱼᱟ, ᱟᱨᱦᱚᱸ ᱥᱟᱸᱜᱮᱜ ᱟᱵᱚᱱ, ᱟᱨ ᱱᱚᱰᱮᱱᱟᱜ ᱚᱱᱟ ᱟᱵᱚᱣᱟᱜ ᱞᱩᱜᱩᱵᱩᱨᱩ ᱫᱷᱚᱨᱚᱢ ᱜᱟᱲ ᱟᱵᱚ ᱵᱚᱱ ᱵᱟᱧᱪᱟᱣᱟ᱾ ᱟᱨ ᱱᱚᱰᱮ ᱡᱩᱫᱤ ᱥᱚᱨᱠᱟᱨ ᱯᱚᱫᱚᱠᱷᱮᱯ ᱮ ᱤᱫᱤᱭᱟ, ᱱᱚᱰᱮ ᱚᱱᱟ ᱨᱮᱱᱟᱜ ᱯᱚᱨᱤᱬᱟᱢ ᱟᱡ ᱮ ᱵᱷᱳᱜᱟ᱾ ᱛᱚᱵᱮ ᱱᱚᱜᱼᱚᱭ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱡᱚᱛᱚ ᱜᱮ ᱥᱟᱱᱟᱢ ᱠᱚᱯᱮ ᱟᱸᱡᱚᱢ ᱠᱮᱫ ᱜᱮ ᱛᱟᱵᱚᱱᱟ, ᱡᱟᱦᱟᱸ ᱫᱚ ᱫᱷᱚᱨᱚᱢ ᱨᱮᱱᱟᱜ ᱫᱚᱨᱵᱟᱨ ᱪᱟᱹᱴᱟᱹᱱᱤ ᱠᱷᱚᱱ ᱚᱠᱟ ᱞᱮᱠᱟ ᱵᱷᱚᱸᱡᱽ ᱠᱩᱞ ᱠᱤᱱ ᱜᱟᱨᱡᱟᱣ ᱮᱱᱟ, ᱚᱠᱟ ᱞᱮᱠᱟ ᱵᱷᱚᱸᱡᱽ ᱠᱩᱞᱟᱜ ᱚᱱᱛᱚᱨ ᱠᱷᱚᱱ ᱩᱭᱦᱟᱹᱨ ᱩᱴᱠᱟᱹᱣ ᱚᱰᱚᱠ ᱮᱱᱟ, ᱡᱟᱦᱟᱸ ᱫᱚ ᱥᱟᱱᱟᱢ ᱦᱚᱲᱟᱜ ᱞᱩᱛᱩᱨ ᱨᱮ ᱛᱟᱠᱮᱨ ᱮᱱᱟ, ᱡᱟᱦᱟᱸ ᱫᱚ ᱡᱚᱛᱚ ᱦᱚᱲ ᱜᱮ, ᱥᱟᱱᱟᱢ ᱦᱚᱲ ᱜᱮ ᱟᱹᱠᱤᱱᱟᱜ ᱯᱷᱳᱴᱳ ᱢᱚᱦᱚᱨ ᱪᱤᱛᱟᱹᱨ ᱧᱮᱞ ᱠᱟᱛᱮ ᱵᱚ ᱩᱨᱩᱢ ᱠᱮᱫ ᱠᱤᱱᱟ ᱪᱮ ᱵᱟᱲᱟᱭ ᱠᱮᱫ ᱠᱤᱱᱟ ᱵᱚ ᱩᱱᱤ ᱵᱷᱚᱸᱡᱽ ᱠᱩᱞ ᱫᱚ ᱚᱠᱚᱭ ᱠᱤᱱ ᱛᱟᱦᱮᱸ ᱠᱟᱱᱟ᱾ ᱦᱳᱭ, ᱱᱩᱠᱤᱱ ᱯᱟᱹᱰᱩᱨᱟᱢ ᱦᱮᱢᱵᱨᱚᱢ ᱜᱚᱢᱠᱮ ᱛᱟᱹᱠᱤᱱ ᱜᱮ ᱵᱷᱚᱸᱡᱽ ᱠᱩᱞ ᱧᱩᱛᱩᱢ ᱛᱮ ᱟᱹᱰᱤ ᱦᱚᱲ ᱵᱚ ᱵᱟᱲᱟᱭ ᱟᱠᱟᱫ ᱠᱤᱱᱟ ᱟᱨ ᱱᱤᱛ ᱦᱚᱸᱵᱚ ᱵᱟᱲᱟᱭᱮᱫ ᱠᱤᱱ ᱜᱮᱭᱟ᱾ ᱛᱚᱵᱮ ᱵᱷᱚᱸᱡᱽ ᱠᱩᱞᱟᱜ ᱚᱱᱛᱚᱨ ᱨᱮ ᱥᱟᱶᱛᱟ ᱤᱫᱤ ᱠᱟᱛᱮ, ᱥᱚᱢᱟᱡᱽ ᱤᱫᱤ ᱠᱟᱛᱮ, ᱡᱟᱹᱛᱤ ᱤᱫᱤ ᱠᱟᱛᱮ, ᱫᱷᱚᱨᱚᱢ ᱤᱫᱤ ᱠᱟᱛᱮ ᱡᱟᱦᱟᱸ ᱟᱣᱟᱡᱽ, ᱡᱟᱦᱟᱸ ᱟᱲᱟᱝ ᱛᱟᱦᱮᱸ ᱠᱟᱱᱟ, ᱡᱚᱛᱚ ᱦᱚᱲ ᱥᱟᱢᱟᱝ ᱨᱮ ᱩᱴᱠᱟᱹᱣ ᱚᱰᱚᱠ ᱦᱩᱭᱮᱱᱟ, ᱡᱟᱦᱟᱸ ᱫᱚ ᱟᱹᱠᱤᱱ ᱛᱟᱞᱟᱨᱮ, ᱟᱹᱠᱤᱱ ᱥᱟᱢᱟᱝ ᱨᱮ ᱠᱩᱠᱞᱤ ᱛᱟᱦᱮᱸ ᱠᱟᱱᱟ, ᱚᱱᱟ ᱤᱫᱤ ᱠᱟᱛᱮ, ᱱᱚᱣᱟ ᱤᱫᱤ ᱠᱟᱛᱮ, ᱡᱟᱦᱟᱸ ᱤᱫᱤ ᱠᱟᱛᱮ ᱟᱹᱠᱤᱱᱟᱜ ᱟᱣᱟᱡᱽ ᱟᱲᱟᱝ ᱜᱟᱨᱡᱟᱣ ᱵᱚ ᱟᱸᱡᱚᱢ ᱠᱮᱜᱼᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱯᱟᱹᱰᱩᱨᱟᱢ ᱦᱮᱢᱵᱨᱚᱢ, ᱡᱟᱦᱟᱸ ᱫᱚ ᱵᱷᱚᱸᱡᱽ ᱠᱩᱞ ᱜᱚᱢᱠᱮ ᱛᱟᱹᱠᱤᱱᱟᱜ ᱟᱣᱟᱡᱽ ᱟᱲᱟᱝ ᱜᱟᱨᱡᱟᱣ ᱢᱟᱵᱚ ᱟᱸᱡᱚᱢ ᱠᱮᱫ ᱜᱮ ᱛᱟᱵᱚᱱᱟ᱾ ᱛᱚᱵᱮ ᱟᱹᱠᱤᱱ ᱥᱟᱶᱛᱮ ᱟᱨᱦᱚᱸ ᱛᱟᱭᱚᱢ ᱫᱟᱨᱟᱢ ᱮᱛᱚᱢ ᱠᱚ ᱡᱮ ᱢᱮᱱᱟᱜ ᱟᱠᱟᱫ ᱠᱤᱱᱟ ᱟᱨ ᱢᱤᱫᱴᱟᱝ ᱠᱩᱞ, ᱡᱟᱦᱟᱸ ᱠᱩᱞ ᱯᱟᱹᱰᱩᱨᱟᱢ ᱦᱮᱢᱵᱨᱚᱢ ᱜᱚᱢᱠᱮ ᱛᱟᱹᱠᱤᱱ ᱥᱟᱶᱛᱮ ᱫᱤᱱᱟᱹᱢ ᱦᱤᱞᱳᱜ ᱞᱮᱛᱟᱲ ᱥᱟᱨᱟ ᱠᱷᱟᱱᱮ ᱥᱟᱶᱛᱟ ᱨᱮ, ᱥᱚᱢᱟᱡᱽ ᱨᱮ, ᱡᱟᱹᱛᱤ ᱨᱮ, ᱫᱷᱚᱨᱚᱢ ᱨᱮ ᱡᱚᱠᱷᱚᱱ ᱡᱟᱦᱟᱱᱟᱜ ᱨᱮ ᱮᱴᱠᱮᱴᱚᱬᱮ ᱦᱩᱭᱩᱜᱼᱟ, ᱯᱟᱹᱰᱩᱨᱟᱢ ᱦᱮᱢᱵᱨᱚᱢ ᱜᱚᱢᱠᱮ ᱛᱟᱹᱠᱤᱱ ᱥᱟᱶᱛᱮ ᱛᱟᱭᱚᱢ ᱢᱟᱲᱟᱝ ᱥᱟᱨᱟ ᱠᱷᱟᱱᱮ ᱜᱟᱛᱮ ᱡᱚᱴᱟᱣ ᱟᱛᱮ ᱫᱤᱥᱚᱢ ᱟᱨ ᱫᱮᱥ ᱠᱤᱱ ᱫᱟᱬᱟᱱ ᱠᱟᱱᱟ, ᱡᱟᱦᱟᱸ ᱫᱚ ᱱᱟᱦᱟᱪᱟᱨ, ᱡᱟᱦᱟᱸ ᱮᱴᱠᱮᱴᱚᱬᱮ ᱥᱚᱦᱮ ᱟᱨ ᱥᱚᱡᱷᱮ ᱞᱟᱹᱜᱤᱫ ᱛᱮ᱾ ᱛᱚᱵᱮ ᱫᱮᱞᱟ ᱵᱚᱱ ᱩᱱᱠᱤᱱ ᱦᱩᱰᱤᱧ ᱠᱩᱞ, ᱡᱟᱦᱟᱸ ᱫᱚ ᱯᱟᱹᱰᱩᱨᱟᱢ ᱦᱮᱢᱵᱨᱚᱢ ᱜᱚᱢᱠᱮ ᱛᱟᱹᱠᱤᱱ ᱥᱟᱶᱛᱮ ᱡᱟᱦᱟᱸ ᱟᱨ ᱢᱤᱫ ᱠᱩᱞ ᱠᱤᱱ ᱫᱟᱬᱟᱱ ᱠᱟᱱᱟ, ᱩᱱᱠᱤᱱ ᱠᱩᱞᱟᱜ ᱢᱚᱪᱟ ᱠᱷᱚᱱ ᱟᱸᱡᱚᱢ ᱟᱵᱚ ᱟᱹᱠᱤᱱᱟᱜ ᱯᱚᱨᱤᱪᱚᱭ ᱪᱮ ᱩᱨᱩᱢ ᱩᱯᱨᱩᱢ᱾ ᱛᱚᱵᱮ ᱫᱮᱞᱟ ᱵᱚᱱ ᱩᱱᱠᱤᱱ ᱦᱚᱸᱵᱚ ᱠᱩᱞᱤ ᱠᱤᱱᱟ, ᱡᱟᱦᱟᱸ ᱫᱚ ᱱᱚᱣᱟ ᱫᱷᱚᱨᱚᱢ ᱨᱮᱱᱟᱜ ᱫᱚᱨᱵᱟᱨ ᱪᱟᱹᱴᱟᱹᱱᱤ, ᱡᱟᱦᱟᱸ ᱫᱚ ᱞᱩᱜᱩᱵᱩᱨᱩ ᱮᱴᱠᱮᱴᱚᱬᱮ ᱨᱮ ᱪᱮᱫᱟᱜ ᱟᱨ ᱪᱮᱫ ᱠᱷᱟᱹᱛᱤᱨ ᱵᱚ ᱦᱮᱡ ᱟᱠᱟᱱᱟ, ᱡᱟᱦᱟᱸ ᱫᱚ ᱢᱩ ᱨᱮ ᱵᱟᱵᱮᱨ ᱟᱠᱟᱫ ᱵᱚᱱ ᱞᱮᱠᱟ ᱪᱮᱫ ᱞᱮᱠᱟᱭ ᱜᱚᱦᱚᱲ ᱟᱹᱜᱩ ᱟᱠᱟᱫ ᱵᱚᱱᱟ ᱱᱚᱣᱟ ᱞᱩᱜᱩᱵᱩᱨᱩ, ᱡᱟᱦᱟᱸ ᱫᱚ 5 ᱱᱚᱵᱷᱮᱢᱵᱚᱨ 2023᱾ ᱛᱚᱵᱮ ᱫᱮᱞᱟ ᱵᱚᱱ ᱚᱱᱟ ᱰᱤᱵᱤᱥᱤ ᱵᱟᱵᱚᱫ ᱛᱮ, ᱚᱱᱟ ᱵᱤᱨᱳᱫᱷ ᱛᱮ ᱟᱨ ᱚᱠᱚᱭ ᱠᱷᱟᱹᱛᱤᱨ ᱛᱮ ᱱᱚᱣᱟ ᱮᱴᱠᱮᱴᱚᱬᱮ ᱱᱟᱦᱟᱪᱟᱨ ᱦᱩᱭᱩᱜ ᱠᱟᱱᱟ, ᱚᱱᱟ ᱠᱚ ᱤᱫᱤ ᱠᱟᱛᱮ ᱠᱷᱟᱴᱚ ᱢᱟᱪᱷᱟ ᱦᱩᱰᱤᱧ ᱢᱟᱨᱟᱝ ᱠᱟᱛᱷᱟᱭ ᱞᱟᱹᱭ ᱟᱵᱚᱱᱟ᱾ ᱛᱚᱵᱮ ᱩᱱᱤ ᱠᱩᱞ ᱟᱡᱟᱜ ᱢᱚᱪᱟ ᱠᱷᱚᱱ, ᱟᱡᱟᱜ ᱟᱣᱟᱡᱽ ᱠᱷᱚᱱ, ᱟᱡᱟᱜ ᱟᱲᱟᱝ ᱠᱷᱚᱱ ᱠᱷᱟᱴᱚ ᱢᱟᱪᱷᱟᱛᱮ ᱫᱮᱵᱚᱱ ᱵᱟᱲᱟᱭᱟ, ᱫᱮᱵᱚᱱ ᱟᱸᱡᱚᱢᱟ ᱟᱹᱠᱤᱱᱟᱜ ᱯᱚᱨᱤᱪᱚᱭ ᱪᱮ ᱟᱹᱠᱤᱱᱟᱜ ᱩᱯᱨᱩᱢ᱾ ᱤᱱᱟᱹ ᱥᱟᱶᱛᱮ ᱟᱹᱰᱤ ᱟᱭᱢᱟ ᱫᱟᱢᱟᱱ ᱠᱟᱛᱷᱟᱭ ᱞᱟᱹᱭ ᱟᱵᱚᱱᱟ, ᱥᱚᱫᱚᱨ ᱟᱵᱚᱱᱟᱭ, ᱥᱟᱢᱟᱝ ᱟᱵᱚᱱᱟᱭ, ᱡᱟᱦᱟᱸᱛᱮ ᱡᱚᱛᱚ ᱦᱚᱲᱟᱜ ᱦᱨᱤᱫᱚᱭ ᱨᱮ ᱟᱵᱚ ᱦᱚᱸ ᱟᱡᱟᱜ ᱠᱟᱛᱷᱟ, ᱟᱹᱠᱤᱱᱟᱜ ᱠᱟᱛᱷᱟ ᱤᱫᱤ ᱠᱟᱛᱮ ᱯᱷᱮᱫᱮᱫ ᱯᱷᱤᱫᱽᱞᱤᱭᱟᱵᱚ ᱟᱨ ᱠᱚᱢᱮᱱᱴ ᱛᱟᱞᱟᱛᱮ ᱞᱟᱹᱭᱟᱵᱚ ᱚᱠᱟ ᱛᱟᱞᱟᱨᱮ, ᱚᱠᱟ ᱡᱚᱦᱚᱜ ᱨᱮ, ᱚᱠᱟ ᱞᱮᱠᱟᱱ ᱠᱟᱛᱷᱟ ᱢᱮᱱ ᱞᱮᱠᱷᱟᱱ ᱟᱨ ᱚᱠᱟ ᱞᱮᱠᱟ ᱠᱟᱹᱢᱤ ᱞᱮᱠᱷᱟᱱ ᱟᱵᱚ ᱠᱚ ᱱᱟᱯᱟᱭ ᱦᱩᱭᱩᱜ ᱛᱟᱵᱚᱱᱟ, ᱟᱵᱚᱣᱟᱜ ᱡᱩᱢᱤᱫ ᱦᱩᱭᱩᱜᱼᱟ, ᱟᱵᱚᱣᱟᱜ ᱢᱤᱫ ᱦᱩᱭᱩᱜᱼᱟ, ᱡᱟᱦᱟᱸᱛᱮ ᱟᱵᱚ ᱮᱴᱠᱮᱴᱚᱬᱮ ᱠᱷᱚᱱ, ᱫᱩᱠ ᱵᱤᱯᱚᱫ ᱠᱷᱚᱱ ᱵᱚ ᱥᱟᱦᱟ ᱫᱟᱲᱮᱭᱟᱜᱼᱟ᱾ ᱛᱚᱵᱮ ᱫᱮᱞᱟ ᱵᱚᱱ ᱟᱸᱡᱚᱢ ᱠᱤᱱᱟ ᱟᱹᱠᱤᱱᱟᱜ ᱢᱚᱪᱟ ᱠᱷᱚᱱ ᱟᱹᱠᱤᱱᱟᱜ ᱩᱯᱨᱩᱢ ᱥᱟᱶᱛᱮ ᱱᱚᱣᱟ ᱞᱩᱜᱩᱵᱩᱨᱩ ᱜᱷᱟᱱᱴᱟ ᱵᱟᱲᱮ ᱥᱟᱸᱜᱮ ᱫᱤᱥᱩᱣᱟᱹ ᱨᱟᱸᱜᱟᱣᱱᱟ ᱵᱟᱵᱚᱫ ᱛᱮ ᱟᱨ ᱵᱟᱝ ᱟᱹᱰᱤ ᱟᱭᱢᱟ ᱤᱫᱤ ᱠᱟᱛᱮ᱾ ᱤᱧᱟᱹᱜ ᱧᱩᱛᱩᱢ ᱫᱩᱞᱟᱹᱨᱟᱢ ᱢᱩᱨᱢᱩ, ᱡᱮᱞᱟ ᱯᱚᱨᱤᱥᱚᱫ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ, ᱡᱩᱣᱟᱹᱱ ᱜᱟᱶᱛᱟ ᱯᱟᱨᱥᱮᱛ᱾ ᱦᱮᱸ, ᱛᱚᱵᱮ ᱛᱮᱦᱮᱧ ᱱᱚᱣᱟ ᱱᱟᱦᱟᱜ ᱚᱠᱟ ᱵᱤᱱ ᱢᱮᱱ ᱠᱮᱫ ᱰᱤᱵᱤᱥᱤ ᱯᱟᱣᱟᱨ ᱯᱞᱟᱱᱴ ᱱᱟᱦᱟᱜ ᱱᱚᱰᱮ ᱡᱟᱦᱟᱸ ᱵᱮᱱᱟᱣ ᱞᱟᱹᱜᱤᱫ, ᱚᱱᱟ ᱟᱸᱡᱚᱢ ᱠᱟᱛᱮ ᱜᱮ ᱡᱟᱦᱟᱸ ᱛᱮᱦᱮᱧ ᱢᱮᱥᱮᱡᱽ ᱱᱟᱦᱟᱜ ᱟᱵᱚ ᱡᱟᱦᱟᱸ ᱥᱳᱥᱟᱞ ᱢᱤᱰᱤᱭᱟ ᱢᱟᱫᱽᱫᱷᱚᱢ ᱛᱮ ᱟᱨ ᱵᱟᱝ ᱱᱤᱭᱩᱡᱽ ᱢᱟᱫᱽᱫᱷᱚᱢ ᱛᱮ ᱡᱟᱦᱟᱸ ᱟᱵᱚ ᱴᱷᱮᱱ ᱥᱮᱴᱮᱨ ᱞᱮᱱᱟ, ᱚᱱᱟ ᱟᱫᱷᱟᱨ ᱛᱮᱜᱮ ᱛᱮᱦᱮᱧ ᱱᱚᱰᱮ ᱫᱚ ᱱᱟᱦᱟᱜ ᱡᱮᱞᱟ ᱯᱚᱨᱤᱥᱚᱫ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱥᱟᱱᱟᱢ ᱜᱟᱶᱛᱟ ᱠᱚᱠᱚ ᱥᱮᱴᱮᱨ ᱟᱠᱟᱱᱟ ᱟᱨ ᱥᱟᱱᱟᱢ ᱠᱚᱲᱟ ᱠᱚᱠᱚ ᱥᱮᱴᱮᱨ ᱟᱠᱟᱱ ᱛᱟᱵᱚᱱᱟ᱾ ᱛᱮᱦᱮᱧ ᱱᱚᱰᱮ ᱱᱤᱱᱟᱹᱜ ᱞᱤᱧ ᱢᱮᱱᱟ ᱡᱮ ᱛᱮᱦᱮᱧ ᱡᱮᱞᱟ ᱯᱚᱨᱤᱥᱚᱫ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱫᱚ ᱛᱮᱦᱮᱧ ᱚᱠᱟᱨᱮ ᱫᱷᱚᱨᱚᱢ ᱜᱟᱲ, ᱚᱠᱟᱨᱮ ᱦᱟᱥᱟ, ᱚᱠᱟᱨᱮ ᱵᱷᱟᱥᱟ, ᱚᱠᱟᱨᱮ ᱡᱟᱹᱛᱤ, ᱚᱠᱟᱨᱮ ᱫᱷᱚᱨᱚᱢ, ᱛᱮᱦᱮᱧ ᱚᱠᱟᱨᱮ ᱢᱟᱞᱚᱴᱚᱜ ᱠᱟᱱᱟ, ᱚᱱᱟ ᱡᱟᱭᱜᱟ ᱜᱮ ᱛᱮᱦᱮᱧ ᱥᱮᱴᱮᱨᱚᱜ ᱠᱟᱱᱟ᱾ ᱱᱚᱰᱮ ᱫᱚ ᱛᱮᱦᱮᱧ ᱟᱹᱞᱤᱧ ᱯᱩᱭᱞᱩ ᱦᱤᱥᱟᱹᱵ ᱛᱮᱞᱤᱧ ᱦᱮᱡ ᱟᱠᱟᱱᱟ, ᱟᱨ ᱱᱚᱣᱟ ᱟᱵᱚ ᱞᱮ ᱡᱮᱞᱟ ᱯᱚᱨᱤᱥᱚᱫ ᱜᱨᱟᱢ ᱥᱚᱵᱷᱟ ᱥᱚᱝᱜᱚᱴᱷᱚᱱ ᱯᱟᱦᱴᱟ ᱠᱷᱚᱱ ᱦᱚᱸ ᱯᱩᱭᱞᱩ ᱞᱮ ᱦᱮᱡ ᱟᱠᱟᱱᱟ᱾ ᱛᱚᱵᱮ ᱛᱮᱦᱮᱧ ᱡᱟᱦᱟᱸ ᱞᱮ ᱟᱸᱡᱚᱢ ᱠᱮᱜᱼᱟ, ᱛᱮᱦᱮᱧ ᱟᱵᱚᱣᱟᱜ ᱫᱷᱚᱨᱚᱢ ᱜᱟᱲ ᱢᱟᱞᱚᱴᱚᱜ ᱠᱟᱱᱟ, ᱛᱮᱦᱮᱧ ᱟᱵᱚᱣᱟᱜ ᱱᱚᱰᱮ ᱜᱮ ᱫᱷᱚᱨᱚᱢ ᱜᱟᱲ ᱛᱟᱦᱮᱱᱟ, ᱛᱚᱵᱮ ᱛᱚ ᱟᱵᱚᱣᱟᱜ ᱡᱟᱹᱛᱤ ᱛᱟᱦᱮᱱᱟ, ᱛᱚᱵᱮ ᱛᱚ ᱟᱵᱚᱣᱟᱜ ᱫᱷᱚᱨᱚᱢ ᱛᱟᱦᱮᱱᱟ, ᱛᱚᱵᱮ ᱛᱚ ᱟᱵᱚᱣᱟᱜ ᱦᱟᱥᱟ ᱛᱟᱦᱮᱱᱟ, ᱛᱚᱵᱮ ᱛᱚ ᱟᱵᱚ ᱵᱚ ᱛᱟᱦᱮᱱᱟ᱾ ᱛᱚᱵᱮ ᱱᱤᱱᱟᱹᱝ ᱩᱭᱦᱟᱹᱨ ᱠᱟᱛᱮ ᱜᱮ ᱛᱮᱦᱮᱧ ᱱᱚᱣᱟ ᱫᱷᱚᱨᱚᱢ ᱜᱟᱲ ᱛᱟᱵᱚᱱ ᱚᱠᱟ ᱵᱚᱱ ᱢᱮᱱᱮᱜᱼᱟ, ᱟᱵᱚᱣᱟᱜ ᱟᱥᱛᱷᱟ ᱟᱨ ᱫᱷᱚᱨᱚᱢ ᱜᱟᱲ ᱚᱠᱟ ᱵᱚᱱ ᱢᱮᱱᱮᱜᱼᱟ, ᱚᱱᱟ ᱵᱚᱱ ᱵᱟᱧᱪᱟᱣ ᱫᱚᱦᱚᱭᱟ᱾ ᱮᱵᱚᱝ ᱡᱩᱫᱤ ᱦᱚᱸ ᱥᱟᱱᱟᱢ ᱛᱮᱦᱮᱧ ᱡᱟᱦᱟᱸ ᱵᱚᱱ ᱦᱮᱡ ᱞᱮᱱᱟ, ᱱᱤᱱᱟᱹᱜ ᱦᱚᱲ ᱜᱮ ᱛᱮᱦᱮᱧ ᱟᱨᱦᱚᱸ ᱦᱚᱲ ᱡᱮᱢᱚᱱ ᱯᱨᱚᱛᱛᱮᱠ ᱦᱚᱲ ᱜᱮ ᱢᱤᱢᱤᱫᱴᱟᱝ ᱵᱟᱵᱟᱨᱭᱟ ᱠᱟᱛᱮ ᱟᱵᱚ ᱟᱵᱚ ᱵᱷᱤᱛᱤᱨ ᱨᱮᱵᱚᱱ ᱮᱞᱟᱭᱮᱱᱥ ᱠᱚᱣᱟ ᱟᱨ ᱵᱟᱝ ᱡᱩᱲᱟᱹᱭ ᱠᱚᱣᱟ ᱵᱚᱱ᱾ ᱯᱨᱚᱛᱛᱮᱠ ᱦᱚᱲ ᱜᱮ ᱡᱩᱫᱤ ᱫᱟᱭᱤᱛᱛᱚ ᱠᱟᱛᱮ ᱵᱟᱵᱟᱨ ᱦᱚᱲ ᱵᱚᱱ ᱡᱩᱲᱟᱹᱭᱚᱜᱼᱟ, ᱵᱟᱵᱟᱨ ᱦᱚᱲ ᱜᱮ ᱡᱩᱫᱤ ᱱᱚᱣᱟ ᱞᱩᱜᱩ ᱵᱩᱨᱩ ᱜᱟᱲ ᱛᱮᱵᱚᱱ ᱥᱮᱴᱮᱨᱚᱜᱼᱟ, ᱮᱱᱠᱷᱟᱱ ᱫᱚ ᱟᱵᱚ ᱛᱮᱦᱮᱧ ᱥᱚᱨᱠᱟᱨ ᱵᱟᱫᱽᱫᱷᱚ ᱛᱮ ᱟᱡᱟᱜ ᱵᱚᱦᱚᱜ ᱮ ᱛᱤᱨᱩᱵᱟ᱾ ᱮᱵᱚᱝ ᱱᱚᱝᱠᱟᱱ ᱠᱷᱮᱛᱨᱚ ᱨᱮᱫᱚ ᱛᱮᱦᱮᱧ ᱟᱞᱮ ᱡᱤᱞᱟ ᱯᱟᱥᱟ ᱜᱨᱟᱢ ᱥᱚᱵᱷᱟ ᱢᱚᱭᱩᱨᱵᱷᱚᱸᱡᱽ ᱯᱟᱦᱴᱟ ᱠᱷᱚᱱ ᱡᱟᱦᱟᱸ ᱛᱤᱱᱟᱹᱜ ᱜᱮ ᱦᱚᱲ ᱞᱟᱹᱠᱛᱤ, ᱡᱷᱚᱛᱚ ᱞᱮ ᱟᱹᱜᱩ ᱠᱚᱣᱟ᱾ ᱛᱮᱦᱮᱧ ᱞᱮ ᱵᱟᱲᱟᱭ ᱠᱮᱜᱼᱟ, ᱛᱮᱦᱮᱧ ᱱᱚᱰᱮ ᱥᱚᱨᱠᱟᱨ ᱛᱮᱦᱮᱧ ᱟᱵᱚᱣᱟᱜ ᱱᱚᱣᱟ ᱡᱚ ᱟᱱᱫᱳᱞᱚᱱ ᱟᱨ ᱵᱟᱝ ᱛᱮᱦᱮᱧ ᱱᱚᱣᱟ ᱡᱚ ᱟᱵᱚᱣᱟᱜ ᱡᱟᱦᱟᱸ ᱵᱚᱱ ᱨᱤᱭᱟᱠᱥᱚᱱ ᱮᱱᱟ, ᱱᱚᱣᱟ ᱥᱚᱨᱠᱟᱨᱮ ᱵᱟᱛᱟᱣᱮᱫ ᱛᱟᱵᱚᱱᱟ ᱥᱮ ᱵᱟᱝᱟ, ᱧᱮᱞ ᱞᱟᱹᱜᱤᱫ ᱟᱜᱟᱢ ᱥᱮᱱ ᱦᱚᱭᱛᱳ ᱠᱟᱜᱚᱡᱽ ᱠᱚᱞᱚᱢ ᱟᱫᱷᱟᱨ ᱛᱮ, ᱟᱨ ᱵᱟᱝᱠᱷᱟᱱ ᱫᱚᱨᱠᱟᱨ ᱦᱩᱭᱩᱜᱼᱟ ᱥᱮᱫᱟᱭ ᱞᱮᱠᱟ ᱛᱤᱞᱠᱟᱹ ᱵᱟᱵᱟ ᱟᱨ ᱥᱤᱫᱩ ᱠᱟᱹᱱᱦᱩ ᱞᱮᱠᱟ ᱵᱚᱱ ᱞᱟᱹᱲᱦᱟᱹᱭᱟ᱾ ᱱᱚᱣᱟ ᱞᱤᱧ ᱢᱮᱱᱟ, ᱥᱚᱝᱵᱤᱫᱷᱟᱱ ᱨᱮᱱᱟᱜ ᱟᱹᱱ ᱟᱹᱨᱤ ᱢᱟ ᱟᱵᱚ ᱟᱹᱫᱤᱵᱟᱹᱥᱤᱭᱟᱜ ᱟᱹᱱ ᱟᱹᱨᱤ ᱟᱭᱢᱟ ᱜᱚᱴᱟᱝ ᱟᱹᱱ ᱟᱹᱨᱤ ᱢᱮᱱᱟᱜ ᱛᱟᱵᱚᱱᱟ᱾ ᱚᱠᱟ ᱵᱚᱱ ᱢᱮᱱᱟ ᱯᱮᱥᱟ ᱟᱹᱱ ᱟᱹᱨᱤ, ᱯᱷᱤᱯᱛᱷ ᱥᱤᱰᱩᱞ ᱚᱧᱪᱚᱞ ᱨᱮᱱᱟᱜ ᱟᱵᱚᱣᱟᱜ ᱨᱩᱲᱤ ᱯᱨᱚᱛᱷᱟ ᱢᱮᱱᱟᱜ ᱛᱟᱵᱚᱱᱟ᱾ ᱥᱮᱫᱟᱭ ᱠᱷᱚᱱ ᱜᱮ ᱚᱠᱟ ᱵᱮᱵᱚᱥᱛᱷᱟ ᱢᱮᱱᱟᱜ ᱛᱟᱵᱚᱱᱟ, ᱚᱱᱟ ᱵᱮᱵᱚᱥᱛᱷᱟ ᱵᱟᱧᱪᱟᱣ ᱫᱚᱦᱚ ᱜᱮ ᱟᱵᱚ ᱛᱮᱦᱮᱧ ᱱᱚᱣᱟ ᱠᱚᱵᱚᱱ ᱵᱟᱧᱪᱟᱣ ᱫᱟᱲᱮᱭᱟᱜᱼᱟ᱾ ᱛᱮᱦᱮᱧ ᱥᱟᱱᱟᱢ ᱦᱚᱲ ᱜᱮ ᱱᱚᱣᱟ ᱟᱹᱱ ᱟᱹᱨᱤ ᱟᱫᱷᱟᱨ ᱛᱮ ᱛᱮᱦᱮᱧ ᱥᱚᱝᱵᱤᱫᱷᱟᱱ ᱨᱮᱱᱟᱜ ᱚᱠᱟ ᱵᱚᱱ ᱢᱮᱱᱮᱜᱼᱟ ᱟᱹᱭᱤᱱ ᱟᱹᱱ ᱟᱹᱨᱤ ᱪᱮᱛᱟᱱ ᱨᱮ ᱟᱵᱚ ᱥᱟᱱᱟᱢ ᱦᱚᱲ ᱜᱮ ᱥᱤᱠᱷᱱᱟᱹᱛ ᱦᱟᱛᱟᱣ ᱦᱩᱭ ᱟᱵᱚᱱᱟ, ᱠᱞᱟᱥ ᱦᱟᱛᱟᱣ ᱦᱩᱭ ᱟᱵᱚᱱᱟ, ᱚᱠᱟ ᱵᱚᱱ ᱢᱮᱱᱮᱫ ᱮᱡᱩᱠᱮᱥᱚᱱ ᱦᱟᱛᱟᱣ ᱦᱩᱭ ᱟᱵᱚᱱᱟ᱾ ᱛᱮᱦᱮᱧ ᱚᱱᱟ ᱮᱡᱩᱠᱮᱥᱚᱱ ᱵᱮᱜᱚᱨ ᱟᱵᱚ ᱟᱹᱭᱤᱱ ᱠᱟᱹᱱᱩᱱ ᱟᱫᱷᱟᱨ ᱛᱮ ᱱᱚᱣᱟ ᱦᱚᱸ ᱵᱟᱵᱚᱱ ᱵᱟᱧᱪᱟᱣ ᱫᱟᱲᱮᱭᱟᱜᱼᱟ᱾ ᱡᱩᱫᱤ ᱟᱹᱭᱤᱱ ᱠᱟᱹᱱᱩᱱ ᱟᱵᱚ ᱵᱟᱵᱚᱱ ᱯᱷᱚᱞᱳᱭᱟ, ᱮᱱᱠᱷᱟᱱ ᱫᱚ ᱱᱚᱣᱟ ᱪᱮᱫ ᱦᱚᱸ ᱵᱟᱵᱚᱱ, ᱟᱵᱚ ᱥᱚᱨᱠᱟᱨ ᱴᱷᱮᱱ ᱵᱟᱵᱚᱱ, ᱟᱵᱚᱣᱟᱜ ᱫᱟᱹᱵᱤ ᱵᱟᱵᱚᱱ ᱩᱯᱚᱥᱛᱷᱟᱯᱚᱱ ᱫᱟᱲᱮᱭᱟᱜᱼᱟ, ᱥᱚᱨᱠᱟᱨ ᱴᱷᱮᱱ ᱟᱡᱟᱜ ᱵᱚᱦᱚᱜ ᱦᱚᱸ ᱵᱟᱵᱚᱱ ᱠᱩᱲᱵᱩᱲ ᱫᱟᱲᱮᱭᱟᱜᱼᱟ᱾ ᱛᱮᱦᱮᱧ ᱥᱟᱱᱟᱢ ᱦᱚᱲ ᱜᱮ ᱚᱱᱟᱜᱤᱧ ᱢᱮᱱᱟ, ᱯᱨᱚᱛᱮᱠ ᱟᱹᱛᱩ ᱢᱟᱲᱟᱝ ᱟᱵᱚ ᱟᱹᱛᱩ ᱵᱚᱱ ᱥᱤᱫᱷᱟᱹᱭᱟ, ᱢᱟᱱᱮ ᱥᱚᱡᱷᱮᱭᱟᱵᱚᱱ, ᱚᱠᱟ ᱟᱹᱛᱩ ᱵᱚᱱ ᱡᱩᱢᱤᱫ ᱠᱚᱣᱟ ᱢᱟᱲᱟᱝ, ᱤᱱᱟᱹ ᱯᱚᱨᱮ ᱫᱤᱥᱚᱢ ᱵᱚᱱ ᱡᱩᱢᱤᱫᱟ᱾ ᱱᱤᱱᱟᱹᱝ ᱠᱷᱮᱨᱣᱟᱲ ᱵᱟᱠᱷᱨᱟ ᱥᱚᱱᱫᱮᱥ ᱞᱤᱧ ᱮᱢᱟ ᱡᱮ ᱯᱨᱚᱛᱮᱠ ᱟᱹᱫᱤᱵᱟᱹᱥᱤ ᱠᱷᱮᱨᱣᱟᱲ ᱠᱚ ᱵᱚᱱ ᱢᱮᱛᱟ ᱠᱚ ᱠᱟᱱᱟ, ᱟᱨ ᱥᱟᱱᱟᱢ ᱦᱚᱲ ᱜᱮ ᱛᱮᱦᱮᱧ ᱟᱵᱚ ᱱᱚᱣᱟ ᱟᱯᱟᱱ ᱟᱹᱯᱤᱱᱟᱜ ᱚᱠᱟ ᱫᱷᱚᱨᱚᱢ ᱢᱮᱱᱟᱜ ᱛᱟᱵᱚᱱᱟ, ᱚᱱᱟ ᱫᱷᱚᱨᱚᱢ ᱵᱚᱱ ᱵᱟᱧᱪᱟᱣ ᱫᱚᱦᱚᱭᱟ᱾ ᱟᱨ ᱟᱯᱟᱱ ᱟᱹᱯᱤᱱ ᱴᱚᱞᱟ ᱨᱤᱱ ᱢᱟᱹᱡᱷᱤ ᱢᱟᱯᱟᱧᱡᱤ ᱭᱟᱜ ᱢᱟᱱᱮ ᱠᱟᱛᱷᱟ ᱵᱚᱱ ᱵᱟᱛᱟᱣᱟ᱾ ᱟᱨ ᱱᱚᱝᱠᱟᱱ ᱢᱟᱹᱡᱷᱤ ᱦᱚᱸᱵᱚᱱ ᱵᱟᱪᱷᱟᱣ ᱠᱚᱣᱟ, ᱚᱠᱚᱭ ᱢᱟᱹᱡᱷᱤ ᱠᱤ ᱟᱵᱚᱣᱟᱜ ᱫᱷᱚᱨᱚᱢ ᱢᱮ ᱵᱟᱧᱪᱟᱣ ᱫᱟᱲᱮᱭᱟᱜᱼᱟ, ᱟᱹᱛᱩ ᱫᱤᱥᱚᱢᱮ ᱵᱟᱧᱪᱟᱣ ᱫᱟᱲᱮᱭᱟᱜᱼᱟ, ᱦᱟᱥᱟ ᱵᱷᱟᱥᱟᱭ ᱵᱟᱧᱪᱟᱣ ᱫᱟᱲᱮᱭᱟᱜᱼᱟ, ᱱᱚᱝᱠᱟᱱ ᱦᱚᱲ ᱴᱷᱮᱱ ᱠᱷᱚᱱ ᱢᱤᱢᱤᱫᱴᱟᱜ ᱥᱤᱠᱷᱱᱟᱹᱛ ᱦᱟᱛᱟᱣ ᱠᱟᱛᱮ ᱟᱨ ᱵᱟᱝ ᱥᱚᱝᱵᱤᱫᱷᱟᱱ ᱨᱮᱱᱟᱜ ᱟᱹᱱᱟᱹᱨᱤ ᱛᱮᱦᱮᱧ ᱟᱵᱚᱣᱟᱜ ᱯᱨᱚᱛᱮᱠ ᱥᱚᱝᱜᱚᱴᱷᱚᱱ ᱯᱟᱦᱴᱟ ᱠᱷᱚᱱ ᱟᱭᱢᱟ ᱥᱚᱝᱜᱚᱴᱷᱚᱱ ᱢᱮᱱᱟᱜᱼᱟ ᱟᱵᱚᱣᱟᱜ ᱵᱷᱟᱨᱚᱛ ᱫᱤᱥᱚᱢ ᱛᱟᱞᱟᱨᱮ, ᱩᱱᱠᱩ ᱥᱚᱝᱜᱚᱴᱷᱚᱱ ᱠᱚ ᱛᱩᱞᱩᱡ ᱥᱚᱢᱯᱚᱨᱠᱚ ᱫᱚᱦᱚᱭ ᱢᱟ ᱟᱨ ᱯᱨᱚᱛᱮᱠ ᱟᱹᱛᱩ ᱫᱤᱥᱚᱢ ᱵᱚᱱ ᱵᱟᱧᱪᱟᱣ ᱢᱟ᱾ ᱟᱨ ᱥᱚᱝᱵᱤᱫᱷᱟᱱ ᱨᱮᱱᱟᱜ ᱟᱹᱭᱤᱱ ᱵᱚᱱ ᱪᱮᱫ ᱢᱟ, ᱮᱵᱚᱝ 13(3) ᱠᱚ, ᱟᱨ ᱚᱱᱟ ᱥᱟᱶᱛᱮ ᱯᱮᱥᱟ ᱟᱹᱭᱤᱱ ᱦᱚᱸ ᱢᱮᱱᱟᱜ ᱛᱟᱵᱚᱱᱟ, ᱟᱹᱰᱤ ᱠᱮᱴᱮᱡ ᱠᱮᱴᱮᱡ ᱟᱹᱭᱤᱱ ᱢᱮᱱᱟᱜ ᱛᱟᱵᱚᱱᱟ, 244, ᱩᱯᱚᱫᱷᱟᱨᱟ 1, ᱱᱚᱝᱠᱟᱱᱟᱜ ᱟᱹᱱ ᱟᱹᱨᱤ ᱢᱮᱱᱟᱜ ᱛᱟᱵᱚᱱᱟ, ᱚᱠᱟ ᱠᱤ ᱟᱹᱰᱤ ᱠᱮᱴᱮᱡ ᱠᱮᱴᱮᱡ ᱟᱹᱭᱤᱱ, ᱮᱴᱨᱚᱥᱤᱴᱤ ᱢᱮᱱᱟᱜ ᱛᱟᱵᱚᱱᱟ, ᱚᱠᱟ ᱠᱤ ᱟᱵᱚᱣᱟᱜ ᱥᱚᱨᱤᱨ ᱵᱟᱠᱷᱨᱟ, ᱟᱵᱚᱣᱟᱜ ᱮᱴᱟᱜ, ᱢᱟᱱᱮ ᱵᱟᱹᱭᱨᱤ ᱴᱷᱮᱱ ᱠᱷᱚᱱ ᱫᱩᱜᱩ ᱞᱮᱠᱟᱱ ᱟᱹᱱ ᱟᱹᱨᱤ ᱢᱮᱱᱟᱜ ᱛᱟᱵᱚᱱᱟ᱾ ᱟᱫᱚ ᱱᱚᱣᱟ ᱟᱹᱱ ᱟᱹᱨᱤ ᱠᱚᱵᱚᱱ ᱩᱨᱩᱢᱟ ᱮᱵᱚᱝ ᱟᱵᱚᱣᱟᱜ ᱟᱥᱛᱷᱟ ᱮᱵᱚᱝ ᱟᱵᱚᱣᱟᱜ ᱟᱹᱛᱩ ᱫᱤᱥᱚᱢ, ᱟᱵᱚᱣᱟᱜ ᱫᱷᱚᱨᱚᱢ ᱵᱚᱱ ᱵᱟᱧᱪᱟᱣᱟ᱾ ᱛᱮᱦᱮᱧ ᱱᱚᱣᱟ ᱛᱮᱦᱚᱸ ᱡᱩᱫᱤ ᱥᱚᱨᱠᱟᱨ ᱵᱟᱭ ᱟᱸᱡᱚᱢᱟ, ᱮᱱᱠᱷᱟᱱ ᱟᱵᱚ ᱪᱮᱫ ᱞᱮᱠᱟ ᱫᱷᱟᱨᱟ ᱛᱮᱵᱚᱱ ᱟᱠᱚᱴᱟ? ᱢᱮᱱᱟᱜᱼᱟ ᱜᱚᱢᱠᱮ, ᱟᱵᱚᱣᱟᱜ ᱚᱠᱟᱧ ᱢᱮᱱ ᱠᱮᱫ ᱟᱹᱱ ᱟᱹᱨᱤ, ᱟᱵᱚ ᱵᱚ ᱪᱟᱞᱟᱜᱼᱟ ᱱᱚᱰᱮ, ᱛᱮᱦᱮᱧ ᱟᱵᱚ ᱥᱚᱨᱠᱟᱨ ᱵᱚᱱ ᱫᱟᱹᱵᱤ ᱵᱚᱱ ᱩᱯᱚᱥᱛᱷᱟᱯᱚᱱᱟᱭᱟ, ᱟᱵᱚᱣᱟᱜ ᱢᱮᱢᱳᱨᱮᱱᱰᱟᱢ ᱵᱚᱱ ᱮᱢᱟᱭᱟ, ᱢᱮᱢᱳᱨᱮᱱᱰᱟᱢ ᱢᱟᱫᱽᱫᱷᱚᱢ ᱛᱮ ᱡᱩᱫᱤ ᱥᱚᱨᱠᱟᱨ ᱵᱟᱭ ᱟᱸᱡᱚᱢ ᱞᱮᱫ ᱜᱮᱭᱟ, ᱟᱵᱚ ᱢᱮᱱᱟᱜ ᱜᱮᱭᱟ ᱠᱳᱨᱴ ᱠᱚᱪᱟᱹᱨᱤ ᱢᱮᱱᱟᱜ ᱜᱮᱭᱟ, ᱠᱳᱨᱴ ᱠᱚᱪᱟᱹᱨᱤ ᱢᱮᱱᱟᱜᱼᱟ, ᱦᱟᱭ ᱠᱳᱨᱴ ᱢᱮᱱᱟᱜᱼᱟ, ᱥᱩᱯᱨᱤᱢ ᱠᱳᱨᱴ ᱢᱮᱱᱟᱜᱼᱟ, ᱤᱱᱴᱟᱨᱱᱮᱥᱱᱟᱞ ᱠᱳᱨᱴ ᱚᱯᱷ ᱡᱟᱥᱴᱤᱥ ᱢᱮᱱᱟᱜ ᱛᱟᱵᱚᱱᱟ, ᱱᱚᱝᱠᱟᱱᱟᱜ ᱟᱹᱭᱤᱱ ᱠᱚᱦᱚᱸ ᱢᱮᱱᱟᱜ ᱛᱟᱵᱚᱱᱟ, ᱚᱸᱰᱮ ᱵᱚᱱ ᱥᱮᱴᱮᱨᱚᱜᱼᱟ᱾ ᱪᱮᱫᱟᱜ ᱵᱟᱝ ᱥᱚᱨᱠᱟᱨ ᱵᱟᱭ ᱟᱸᱡᱚᱢᱟ? ᱥᱮ ᱪᱮᱫᱟᱜ ᱟᱵᱚᱣᱟᱜ ᱫᱷᱚᱨᱚᱢ ᱜᱟᱲ ᱪᱮᱫᱟᱜ ᱵᱟᱝ ᱵᱟᱧᱪᱟᱜᱼᱟ? ᱟᱹᱭᱤᱱ ᱛᱮᱜᱮ, ᱥᱚᱝᱵᱤᱫᱷᱟᱱ ᱛᱮᱜᱮ ᱫᱤᱥᱚᱢ ᱫᱚ ᱪᱟᱹᱞᱩ ᱟᱠᱟᱱᱟ, ᱡᱟᱦᱟᱱᱟᱜ ᱛᱮᱫᱚ ᱵᱟᱝᱟ᱾ ᱦᱟᱹᱱᱤᱭᱟᱜ ᱥᱮ ᱟᱢᱟᱜ ᱥᱮ ᱤᱧᱟᱹᱜ ᱠᱟᱛᱷᱟ ᱛᱮᱫᱚ ᱫᱤᱥᱚᱢ ᱫᱚ ᱵᱟᱝ ᱪᱟᱹᱞᱩ ᱟᱠᱟᱱᱟ, ᱥᱚᱝᱵᱤᱫᱷᱟᱱ ᱟᱫᱷᱟᱨ ᱛᱮᱜᱮ ᱪᱟᱹᱞᱩ ᱟᱠᱟᱱᱟ᱾ ᱟᱫᱚ ᱚᱱᱟ ᱟᱫᱷᱟᱨ ᱛᱮ ᱛᱮᱦᱮᱧ ᱟᱵᱚ ᱞᱟᱹᱲᱦᱟᱹᱭ ᱛᱮ ᱦᱩᱭ ᱟᱵᱚᱱᱟ, ᱚᱱᱟ ᱟᱹᱱ ᱟᱹᱨᱤ ᱯᱷᱚᱞᱚ ᱛᱮ ᱦᱩᱭ ᱟᱵᱚᱱᱟ, ᱟᱨ ᱟᱵᱚᱣᱟᱜ ᱡᱩᱢᱤᱫ ᱛᱮ ᱦᱩᱭ ᱟᱵᱚᱱᱟ᱾ ᱡᱩᱢᱤᱫ ᱵᱮᱜᱚᱨ ᱠᱚᱱᱥᱤ ᱡᱤᱱᱤᱥ ᱵᱟᱝ ᱥᱚᱯᱷᱚᱞᱚᱜᱼᱟ᱾ ᱡᱩᱢᱤᱫ ᱟᱨ ᱟᱹᱭᱤᱱ ᱟᱵᱚ ᱢᱤᱫ ᱛᱮᱵᱚᱱ ᱤᱫᱤ ᱠᱤᱱᱟ, ᱟᱨ ᱛᱚᱵᱮ ᱡᱮ ᱤᱱᱟᱹ ᱟᱵᱚᱣᱟᱜ ᱫᱷᱚᱨᱚᱢ ᱵᱟᱧᱪᱟᱜᱼᱟ ᱟᱨ ᱟᱵᱚᱣᱟᱜ ᱦᱟᱥᱟ ᱵᱷᱟᱥᱟ ᱪᱤᱠᱤ ᱫᱷᱚᱨᱚᱢ, ᱡᱟᱦᱮᱨ ᱜᱟᱲ ᱥᱟᱱᱟᱢ ᱞᱮᱠᱟᱱᱟᱜ ᱟᱹᱛᱩ ᱫᱤᱥᱚᱢ ᱦᱚᱸ ᱵᱟᱧᱪᱟᱜᱼᱟ᱾ ᱢᱟ ᱛᱚᱵᱮ ᱛᱮᱦᱮᱧ ᱱᱤᱱᱟᱹᱝ ᱜᱮ᱾ ᱛᱚᱵᱮ ᱱᱚᱜᱼᱚᱭ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱡᱚᱛᱚ ᱜᱮ ᱥᱟᱱᱟᱢ ᱠᱚᱵᱚ ᱟᱸᱡᱚᱢ ᱠᱮᱜᱼᱟ, ᱡᱟᱦᱟᱸ ᱫᱚ ᱵᱷᱚᱸᱡᱽᱠᱩᱞ ᱯᱟᱹᱰᱩᱨᱟᱢ ᱦᱮᱢᱵᱨᱚᱢ ᱜᱚᱢᱠᱮ ᱛᱟᱹᱠᱤᱱᱟᱜ, ᱚᱱᱟ ᱥᱟᱶᱛᱮ ᱫᱩᱞᱟᱹᱨᱟᱢ ᱢᱩᱨᱢᱩ ᱜᱚᱢᱠᱮ ᱛᱟᱹᱠᱤᱱᱟᱜ ᱫᱟᱢᱟᱱ ᱠᱟᱛᱷᱟ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱚᱝᱠᱟ ᱜᱮ ᱟᱹᱰᱤ ᱟᱭᱢᱟ ᱚᱱᱟ ᱞᱩᱜᱩᱵᱩᱨᱩ ᱨᱟᱸᱜᱟᱣ ᱫᱤᱥᱚᱢ ᱢᱤᱫᱩᱱ ᱨᱮᱱᱟᱜ ᱯᱷᱳᱴᱳ ᱯᱷᱩᱴᱮᱡᱽ ᱟᱨ ᱟᱹᱰᱤ ᱟᱭᱢᱟ ᱵᱷᱤᱰᱤᱭᱳ, ᱟᱹᱰᱤ ᱟᱭᱢᱟ ᱫᱟᱢᱟᱱ ᱠᱟᱛᱷᱟ ᱠᱚ ᱥᱟᱨᱮᱡ ᱵᱟᱨᱮᱡ ᱢᱮᱱᱟᱜ ᱟᱠᱟᱫ ᱜᱮᱭᱟ᱾ ᱱᱚᱣᱟ ᱠᱚᱦᱚᱸ ᱟᱹᱰᱤ ᱩᱥᱟᱹᱨᱟ ᱟᱯᱮ ᱠᱚ ᱛᱟᱞᱟᱛᱮ, ᱟᱯᱮ ᱠᱚ ᱥᱟᱢᱟᱝ ᱛᱮ ᱥᱚᱫᱚᱨ ᱥᱟᱢᱟᱝᱚᱜᱼᱟ᱾ ᱛᱚᱵᱮ ᱢᱟ, ᱪᱮᱱᱮᱞ ᱨᱮ ᱡᱟᱦᱟᱸ ᱠᱚᱯᱮ ᱱᱟᱣᱟ ᱜᱮ ᱛᱟᱵᱚᱱᱟ, ᱪᱮᱱᱮᱞ ᱥᱟᱞᱟᱜ ᱡᱚᱲᱟᱣ ᱡᱚᱯᱲᱟᱣ ᱫᱮ ᱛᱟᱦᱮᱸ ᱞᱟᱹᱜᱤᱫ ᱠᱩᱨᱩᱢᱩᱴᱩᱭ ᱛᱟᱵᱚᱱ ᱯᱮ᱾ ᱟᱹᱰᱤ ᱞᱚᱜᱚᱱ, ᱟᱹᱰᱤ ᱩᱥᱟᱹᱨᱟ ᱞᱩᱜᱩᱵᱩᱨᱩ ᱨᱮᱱᱟᱜ ᱥᱟᱨᱮᱡ ᱵᱟᱨᱮᱡ ᱫᱟᱢᱟᱱ ᱠᱟᱛᱷᱟ ᱠᱚ ᱟᱯᱮ ᱠᱚ ᱛᱟᱞᱟᱛᱮ, ᱟᱯᱮ ᱠᱚ ᱥᱟᱢᱟᱝ ᱛᱮ ᱥᱚᱫᱚᱨ ᱥᱟᱢᱟᱝᱚᱜᱼᱟ᱾ ᱢᱟ ᱮᱱᱠᱷᱟᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱷᱤᱰᱤᱭᱳ ᱫᱚ ᱱᱚᱰᱮ ᱜᱮᱵᱚ ᱠᱮᱪᱮᱫ ᱰᱩᱜᱤᱭᱟ᱾ ᱢᱟ ᱮᱱᱠᱷᱟᱱ ᱱᱚᱣᱟ ᱠᱮᱪᱮᱫ ᱰᱩᱜᱤ ᱚᱠᱛᱚ ᱨᱮ ᱵᱷᱚᱸᱡᱽᱠᱩᱞ ᱯᱟᱹᱰᱩᱨᱟᱢ ᱦᱮᱢᱵᱨᱚᱢ ᱜᱚᱢᱠᱮ ᱛᱟᱹᱠᱤᱱ ᱥᱟᱶᱛᱮ ᱫᱩᱞᱟᱹᱨᱟᱢ ᱢᱩᱨᱢᱩ, ᱚᱱᱟ ᱥᱟᱶᱛᱮ ᱟᱯᱮ ᱥᱟᱱᱟᱢ ᱠᱚᱦᱚᱸ ᱫᱮ ᱫᱚᱦᱲᱟ ᱛᱮ ᱢᱩᱪᱟᱹᱫ ᱚᱠᱛᱚ ᱨᱮ ᱞᱟᱥᱟᱬᱦᱮᱫ ᱜᱚᱰ ᱡᱚᱦᱟᱨ᱾